ᱦᱟᱭ ᱜᱟᱛᱮ ᱠᱚ, ᱡᱚᱦᱟᱨ ᱜᱮ᱾ ᱟᱛᱟᱝ ᱫᱟᱨᱟᱢ ᱮᱫ ᱯᱮ ᱠᱟᱹᱱᱟᱹᱧ ᱟᱵᱚᱣᱟᱜ ᱱᱚᱣᱟ ᱤᱭᱩᱴᱩᱵᱽ ᱪᱮᱱᱮᱞ ᱥᱤᱵᱤᱞ ᱚᱠᱛᱮ ᱨᱮ᱾ ᱜᱟᱛᱮ ᱠᱚ, ᱱᱚᱣᱟ ᱫᱩᱱᱤᱭᱟᱹ ᱨᱮ ᱟᱹᱰᱤ ᱥᱩᱜᱩᱲ ᱥᱩᱜᱩᱲ ᱦᱚᱲ ᱢᱮᱱᱟᱜ ᱵᱚᱱᱟ ᱟᱨ ᱥᱟᱱᱟᱢ ᱦᱚᱲ ᱢᱤᱫ ᱠᱟᱜᱮ ᱛᱩᱞᱩᱡ ᱫᱩᱞᱟᱹᱲ ᱛᱮ ᱛᱟᱦᱮᱱ ᱥᱟᱱᱟ ᱵᱚᱱᱟ᱾ ᱵᱟᱯᱞᱟ ᱠᱟᱛᱮ ᱡᱩᱨᱤ ᱯᱟᱹᱨᱤ ᱢᱟ ᱴᱷᱤᱠ ᱜᱮ, ᱢᱮᱱᱠᱷᱟᱱ ᱱᱚᱣᱟ ᱡᱩᱜᱽ ᱨᱮ BF, GF, ᱚᱠᱟ ᱫᱚᱵᱚᱱ ᱢᱮᱛᱟᱜ ᱠᱟᱱ ᱵᱚᱭᱯᱷᱨᱮᱱᱰ ᱜᱟᱨᱞᱯᱷᱨᱮᱱᱰ ᱵᱮᱱᱟᱣ ᱠᱟᱛᱮ ᱛᱟᱦᱮᱱ ᱫᱚ ᱢᱤᱫᱴᱮᱱ ᱯᱷᱮᱥᱚᱱ ᱵᱮᱱᱟᱣ ᱟᱠᱟᱱᱟ᱾ ᱟᱨ ᱥᱟᱱᱟᱢ ᱡᱩᱣᱟᱹᱱ ᱠᱚᱲᱟ ᱠᱩᱲᱤᱭᱟᱜ ᱢᱤᱫᱴᱮᱱ ᱠᱩᱠᱢᱩ ᱛᱟᱦᱮᱱ ᱠᱟᱱᱟ, ᱥᱟᱱᱟᱢ ᱡᱩᱣᱟᱹᱱ ᱠᱚᱲᱟ ᱠᱩᱲᱤᱭᱟᱜ ᱢᱤᱫᱴᱮᱱ ᱠᱷᱣᱟᱭᱤᱥ ᱛᱟᱦᱮᱱ ᱠᱟᱱᱟ ᱡᱮ ᱤᱧ ᱨᱮᱱ ᱦᱚᱸ ᱢᱤᱫᱴᱮᱱ ᱜᱟᱨᱞᱯᱷᱨᱮᱱᱰ ᱡᱮᱢᱚᱱᱮ ᱛᱟᱦᱮᱱ, ᱥᱮ ᱠᱩᱲᱤ ᱦᱚᱲᱟᱜ ᱦᱚᱸ ᱢᱤᱫᱴᱮᱱ ᱠᱩᱠᱢᱩ ᱛᱟᱦᱮᱱ ᱠᱟᱱᱟ ᱡᱮ ᱤᱧ ᱨᱮᱱ ᱦᱚᱸ ᱢᱤᱫᱴᱮᱱ ᱦᱮᱱᱰᱥᱟᱢ ᱢᱟᱪᱷᱟ ᱵᱚᱭᱯᱷᱨᱮᱱᱰ ᱮ ᱛᱟᱦᱮᱱ᱾ ᱟᱨ ᱚᱠᱚᱭ ᱠᱚ ᱮᱥᱠᱟᱨ ᱜᱮᱠᱚ ᱛᱟᱦᱮᱱ ᱠᱟᱱᱟ, ᱚᱠᱚᱭ ᱠᱚ ᱮᱠᱞᱟ ᱠᱚ ᱛᱟᱦᱮᱱ ᱠᱟᱱᱟ, ᱩᱱᱠᱩ ᱫᱚ ᱥᱤᱝᱜᱮᱞ ᱵᱚᱱ ᱢᱮᱛᱟ ᱠᱚ ᱠᱟᱱᱟ᱾ ᱟᱨ ᱥᱤᱝᱜᱮᱞ ᱦᱚᱲ ᱫᱚ ᱯᱟᱥᱮᱡ ᱱᱚᱣᱟ ᱠᱚ ᱦᱩᱫᱤᱥ ᱮᱫᱟ ᱡᱮ ᱤᱧᱟᱹᱜ ᱫᱚ ᱱᱟᱥᱤᱵ ᱜᱮ ᱵᱟᱹᱲᱤᱡ ᱜᱮᱭᱟ, ᱤᱧ ᱫᱚ ᱚᱠᱚᱭ ᱦᱚᱸ ᱵᱟᱠᱚ ᱠᱩᱥᱤᱭᱟᱹᱧ ᱠᱟᱱᱟ, ᱱᱤᱝᱠᱟ ᱡᱤᱣᱮᱫ ᱠᱟᱛᱮ ᱫᱚ ᱪᱮᱫ ᱯᱷᱟᱭᱫᱟ? ᱡᱩᱫᱤ ᱟᱢ ᱦᱚᱸ ᱱᱚᱣᱟᱢ ᱦᱩᱫᱤᱥ ᱮᱫᱟ, ᱛᱚᱵᱮ ᱱᱚᱣᱟ ᱵᱷᱤᱰᱤᱭᱳ ᱫᱚ ᱟᱢ ᱞᱟᱹᱜᱤᱫ᱾ ᱡᱩᱫᱤ ᱟᱢ ᱨᱤᱞᱮᱥᱚᱱᱥᱤᱯ ᱨᱮ ᱢᱮᱱᱟᱢᱟ, ᱛᱚᱵᱮ ᱱᱚᱣᱟ ᱵᱷᱤᱰᱤᱭᱳ ᱥᱠᱤᱯ ᱠᱟᱛᱮᱢ ᱪᱟᱞᱟᱣ ᱫᱟᱲᱮᱭᱟᱜᱼᱟ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚᱧ ᱞᱟᱹᱭ ᱞᱟᱹᱜᱤᱫ ᱥᱤᱝᱜᱮᱞ ᱛᱟᱦᱮᱱ ᱨᱮᱱᱟᱜ ᱢᱚᱬᱮ ᱜᱚᱴᱮᱡ ᱯᱷᱟᱭᱫᱟ᱾ ᱡᱩᱫᱤ ᱥᱤᱝᱜᱮᱞ ᱛᱟᱦᱮᱱ ᱨᱮᱱᱟᱜ ᱢᱚᱬᱮ ᱜᱚᱴᱮᱡ ᱯᱷᱟᱭᱫᱟ ᱵᱟᱵᱚᱫ ᱛᱮ ᱵᱟᱲᱟᱭ ᱥᱟᱱᱟᱭᱮᱫ ᱯᱮᱭᱟ, ᱛᱚᱵᱮ ᱧᱮᱞ ᱛᱟᱵᱚᱱ ᱯᱮ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱥᱤᱝᱜᱮᱞ ᱛᱟᱦᱮᱱ ᱨᱮᱱᱟᱜ ᱢᱚᱬᱮᱭᱟᱜ ᱯᱷᱟᱭᱫᱟ ᱫᱚ ᱠᱟᱱᱟ ᱮᱱᱤ ᱴᱟᱭᱤᱢ ᱯᱷᱨᱮᱥ ᱢᱩᱰ᱾ ᱜᱟᱛᱮ ᱠᱚ, ᱢᱟᱱᱣᱟᱣᱟᱜ ᱢᱩᱰ ᱫᱚ ᱥᱤᱪᱩᱭᱮᱥᱚᱱ ᱦᱤᱥᱟᱹᱵ ᱛᱮ ᱵᱚᱫᱚᱞᱚᱜ ᱨᱮᱜᱮ ᱛᱟᱦᱮᱱᱟ᱾ ᱜᱷᱟᱱᱮ ᱠᱷᱩᱥᱤ ᱢᱩᱰ, ᱜᱷᱟᱱᱮ ᱦᱟᱫᱚᱥ, ᱜᱷᱟᱱᱮ ᱢᱚᱡᱽ, ᱜᱷᱟᱱᱮ ᱵᱟᱹᱲᱤᱡ, ᱵᱚᱫᱚᱞᱚᱜ ᱨᱮᱜᱮ ᱛᱟᱦᱮᱱᱟ᱾ ᱡᱩᱫᱤ ᱟᱢ ᱮᱴᱟᱜ ᱦᱚᱲ ᱥᱟᱶ ᱡᱟᱦᱟᱱ ᱡᱟᱹᱨᱩᱲᱤ ᱢᱚᱛᱞᱚᱵ ᱜᱮ ᱵᱟᱢ ᱫᱚᱦᱚᱭᱟ, ᱮᱠᱮᱱ ᱟᱢᱟᱜ ᱡᱟᱹᱨᱩᱲᱟᱜ ᱠᱟᱹᱢᱤ ᱜᱮᱢ ᱫᱷᱮᱭᱟᱱᱟᱜᱼᱟ, ᱛᱚᱵᱮ ᱫᱚ ᱡᱟᱹᱥᱛᱤ ᱠᱟᱭᱛᱮ ᱟᱢᱟᱜ ᱢᱩᱰ ᱯᱷᱨᱮᱥ ᱜᱮ ᱛᱟᱦᱮᱱᱟ᱾ ᱚᱱᱠᱟ ᱜᱮ ᱥᱤᱝᱜᱮᱞ ᱛᱟᱦᱮᱱ ᱨᱮᱱᱟᱜ ᱦᱚᱸ ᱥᱟᱱᱟᱢ ᱠᱷᱚᱱ ᱢᱟᱨᱟᱝ ᱯᱷᱟᱭᱫᱟ ᱫᱚ ᱱᱚᱣᱟ ᱠᱟᱱᱟ, ᱟᱢᱟᱜ ᱢᱩᱰ ᱦᱟᱢᱮᱥᱟ ᱥᱟᱹᱦᱤ ᱜᱮ ᱛᱟᱦᱮᱱᱟ᱾ ᱚᱠᱚᱭ ᱦᱚᱸ ᱟᱢ ᱥᱟᱶ ᱵᱟᱭ ᱞᱟᱹᱲᱦᱟᱹᱭᱟ, ᱵᱟᱭ ᱡᱷᱟᱜᱽᱲᱟᱜᱼᱟ, ᱵᱟᱭ ᱰᱤᱥᱴᱟᱨᱵ ᱢᱮᱭᱟ᱾ ᱜᱟᱛᱮ ᱠᱚ, ᱥᱤᱝᱜᱮᱞ ᱛᱟᱦᱮᱱ ᱨᱮᱱᱟᱜ ᱯᱩᱱᱟᱜ ᱯᱷᱟᱭᱫᱟ ᱫᱚ ᱠᱟᱱᱟ ᱤᱢᱳᱥᱚᱱᱟᱞᱤ ᱤᱱᱰᱤᱯᱮᱱᱰᱮᱱᱥ᱾ ᱟᱜᱟᱨ ᱟᱢᱮᱢ ᱥᱤᱝᱜᱮᱞ ᱜᱮᱭᱟ, ᱛᱚᱵᱮ ᱟᱢ ᱦᱟᱢᱮᱥᱟ ᱯᱷᱨᱤ, ᱢᱚᱛᱞᱚᱵ ᱥᱚᱛᱚᱱᱛᱨᱟ ᱜᱮᱢ ᱛᱟᱦᱮᱸ ᱫᱟᱲᱮᱭᱟᱜᱼᱟ᱾ ᱡᱟᱦᱟᱸᱭ ᱟᱢ ᱵᱟᱭ ᱟᱠᱚᱴ ᱵᱟᱲᱟ ᱢᱮᱭᱟ, ᱟᱯᱱᱟᱨ ᱨᱮᱱ ᱜᱷᱟᱨᱚᱸᱡᱽ ᱨᱮᱱ ᱦᱚᱲ ᱪᱷᱟᱰᱟ᱾ ᱡᱟᱦᱟᱸ ᱛᱮᱜᱮᱢ ᱪᱟᱞᱟᱜ, ᱢᱚᱱᱮ ᱠᱩᱥᱤᱢ ᱪᱟᱞᱟᱣ ᱫᱟᱲᱮᱭᱟᱜᱼᱟ᱾ ᱡᱟᱦᱟᱱᱟᱜ ᱜᱮᱢ ᱠᱟᱹᱢᱤ, ᱢᱚᱱᱮ ᱠᱩᱥᱤᱢ ᱠᱟᱹᱢᱤ ᱫᱟᱲᱮᱭᱟᱜᱼᱟ᱾ ᱚᱲᱟᱜ ᱨᱮ ᱞᱟᱹᱭ ᱦᱚᱴᱚ ᱠᱟᱛᱮ ᱵᱚᱞ ᱜᱟᱛᱮᱜ ᱮᱢ ᱪᱟᱞᱟᱣ ᱫᱟᱲᱮᱭᱟᱜᱼᱟ᱾ ᱢᱮᱞᱟ ᱴᱷᱮᱞᱟ, ᱵᱟᱯᱞᱟ ᱵᱤᱦᱟᱹ ᱨᱮ ᱥᱚᱜᱚᱭ, ᱥᱮ ᱡᱟᱦᱟᱸ ᱛᱮᱜᱮᱢ ᱪᱟᱞᱟᱣ ᱫᱟᱲᱮᱭᱟᱜᱼᱟ, ᱯᱷᱩᱞ ᱮᱢ ᱤᱱᱡᱚᱭ ᱫᱟᱲᱮᱭᱟᱜᱼᱟ᱾ ᱢᱮᱱᱠᱷᱟᱱ ᱟᱜᱟᱨ ᱨᱤᱞᱮᱥᱚᱱᱥᱤᱯ ᱨᱮᱢ ᱛᱟᱦᱮᱱ ᱠᱷᱟᱱ, ᱱᱚᱣᱟ ᱫᱚ ᱤᱱᱟᱹᱜ ᱯᱷᱨᱤ ᱵᱟᱢ ᱟᱹᱭᱠᱟᱹᱣᱟ, ᱛᱷᱚᱲᱟ ᱫᱤᱜᱽᱫᱷᱟᱹ ᱫᱤᱜᱽᱫᱷᱟᱹ ᱜᱮᱢ ᱟᱹᱭᱠᱟᱹᱣᱟ᱾ ᱚᱠᱚᱭ ᱵᱟᱲᱟᱭ ᱤᱧ ᱨᱮᱱ ᱯᱟᱨᱴᱱᱟᱨ ᱡᱟᱦᱟᱱᱟᱜ ᱮ ᱢᱤᱛᱟᱹᱧᱟ ᱥᱮ ᱪᱮᱫ, ᱚᱱᱠᱟ ᱵᱩᱡᱷᱟᱹᱜᱼᱟ᱾ ᱥᱤᱝᱜᱮᱞ ᱛᱟᱦᱮᱱ ᱨᱮᱱᱟᱜ ᱛᱮᱥᱟᱨᱟᱜ ᱯᱷᱟᱭᱫᱟ ᱫᱚ ᱠᱟᱱᱟ ᱯᱷᱩᱞ ᱯᱷᱳᱠᱟᱥ your goals. ᱜᱟᱛᱮ ᱠᱚ, ᱥᱟᱱᱟᱢ ᱢᱟᱱᱣᱟᱣᱟᱜ ᱢᱤᱫᱴᱮᱱ ᱵᱟᱝ ᱢᱤᱫᱴᱮᱱ ᱜᱳᱞ ᱛᱟᱦᱮᱱ ᱠᱟᱱᱟ, ᱢᱤᱫᱴᱮᱱ ᱠᱩᱠᱢᱩ ᱛᱟᱦᱮᱱ ᱠᱟᱱᱟ, ᱟᱨ ᱚᱱᱟ ᱯᱩᱨᱟᱹᱣ ᱞᱟᱹᱜᱤᱫ ᱠᱷᱟᱴ ᱢᱮᱦᱱᱚᱛ ᱟᱨ ᱠᱩᱨᱩᱢᱩᱴᱩᱭ ᱦᱩᱭᱩᱜ ᱠᱟᱱᱟ᱾ ᱡᱩᱫᱤ ᱟᱢᱟᱜ ᱠᱩᱠᱢᱩ ᱯᱩᱨᱟᱹᱣ ᱮᱢ ᱜᱚᱴᱟᱣ ᱠᱟᱫᱟ, ᱛᱚᱵᱮ ᱫᱚ 100% ᱚᱱᱟᱨᱮ ᱯᱷᱳᱠᱟᱥ ᱦᱩᱭᱩᱜ ᱛᱟᱢᱟ᱾ ᱟᱫᱚ ᱡᱩᱫᱤ ᱟᱢᱮᱢ ᱥᱤᱝᱜᱮᱞ ᱜᱮ ᱠᱷᱟᱱ, ᱟᱢ ᱥᱤᱝᱜᱮᱞ ᱨᱮᱱᱟᱜ ᱯᱷᱟᱭᱫᱟ ᱫᱚ ᱱᱚᱣᱟ ᱠᱟᱱᱟ, ᱟᱢᱟᱜ ᱢᱮᱦᱱᱚᱛ ᱴᱟᱭᱤᱢ ᱨᱮ ᱚᱠᱚᱭ ᱦᱚᱸ ᱟᱢ ᱵᱟᱢ ᱫᱤᱥᱟᱹ ᱠᱚᱣᱟ, ᱚᱠᱚᱭ ᱦᱚᱸ ᱵᱟᱢ ᱩᱭᱦᱟᱹᱨ ᱠᱚᱣᱟ᱾ ᱟᱢᱟᱜ ᱯᱷᱩᱞ ᱴᱟᱭᱤᱢ ᱟᱢᱟᱜ ᱠᱩᱠᱢᱩ ᱯᱩᱨᱟᱹᱣ ᱨᱮᱢ ᱮᱢᱟ ᱫᱟᱲᱮᱭᱟᱜᱼᱟ᱾ ᱡᱩᱫᱤ ᱟᱢ ᱨᱤᱞᱮᱥᱚᱱᱥᱤᱯ ᱨᱮᱢ ᱛᱟᱦᱮᱱᱟ, ᱛᱚᱵᱮ ᱠᱚᱞ ᱮᱢ ᱫᱤᱥᱟᱹᱭᱟ, ᱢᱮᱥᱮᱡᱽ ᱮᱢ ᱫᱤᱥᱟᱹᱭᱟ, ᱪᱮᱫ ᱠᱚᱪᱚ ᱦᱟᱱᱟ ᱵᱟᱝ ᱱᱚᱣᱟ ᱰᱤᱥᱴᱟᱨᱵ ᱞᱟᱹᱜᱤᱫ ᱢᱤᱫᱴᱮᱱ ᱡᱤᱱᱤᱥ ᱦᱤᱡᱩᱜᱼᱟ᱾ ᱥᱤᱝᱜᱮᱞ ᱛᱟᱦᱮᱸ ᱨᱮᱱᱟᱜ ᱥᱮᱠᱮᱱᱰ ᱟᱜ ᱯᱷᱟᱭᱫᱟ ᱫᱚ ᱠᱟᱱᱟ ᱱᱳ ᱠᱚᱥᱪᱮᱱ ᱮᱱᱰ ᱟᱱᱥᱟᱨ᱾ ᱯᱟᱥᱮᱡ ᱟᱯᱮ ᱟᱯᱮ ᱟᱰᱮ ᱯᱟᱥᱮ ᱨᱮᱱ ᱡᱟᱦᱟᱸᱭ ᱦᱚᱲ ᱥᱮ ᱟᱯᱮ ᱨᱮᱱ ᱡᱟᱦᱟᱸᱭ ᱜᱟᱛᱮ ᱠᱚᱲᱟ ᱥᱮ ᱜᱟᱛᱮ ᱠᱩᱲᱤ ᱜᱮᱯᱮ ᱟᱸᱡᱚᱢ ᱟᱠᱟᱫ ᱠᱚᱣᱟ ᱯᱷᱳᱱ ᱛᱮ ᱡᱷᱟᱜᱽᱲᱟ᱾ ᱵᱟᱰᱟᱭ ᱯᱮ, ᱨᱤᱞᱮᱥᱚᱱᱥᱤᱯ ᱨᱮᱫᱚ ᱢᱤᱢᱤᱫ ᱜᱚᱴᱮᱡ ᱥᱟᱣᱟᱞ ᱨᱮᱱᱟᱜ ᱡᱚᱵᱟᱵ ᱮᱢᱚᱜ ᱦᱩᱭᱩᱜᱼᱟ᱾ ᱡᱩᱫᱤ ᱠᱩᱲᱤ ᱟᱡᱨᱮᱱ ᱵᱚᱭᱯᱷᱨᱮᱱᱰ ᱵᱮᱜᱚᱨ ᱞᱟᱹᱭᱛᱮ ᱡᱟᱦᱟᱸ ᱥᱮᱫ ᱮ ᱪᱟᱞᱟᱣ ᱞᱮᱱᱠᱷᱟᱱ, ᱛᱚᱵᱮ ᱩᱱᱠᱤᱱ ᱛᱟᱞᱟᱨᱮ ᱢᱤᱫᱴᱮᱱ ᱟᱞᱟᱜᱽ ᱜᱮ ᱦᱩᱫᱤᱥ ᱡᱟᱱᱟᱢᱚᱜᱼᱟ᱾ ᱩᱱᱠᱤᱱ ᱛᱟᱞᱟᱨᱮ ᱟᱭᱢᱟ ᱞᱮᱠᱟᱱ ᱠᱚᱥᱪᱮᱱ ᱡᱟᱱᱟᱢᱚᱜᱼᱟ᱾ ᱩᱱᱤ ᱠᱚᱲᱟ ᱫᱚ ᱟᱡᱨᱮᱱ ᱜᱟᱨᱞᱯᱷᱨᱮᱱᱰ ᱟᱭᱢᱟ ᱞᱮᱠᱟᱱ ᱠᱚᱥᱪᱮᱱ ᱮ ᱠᱩᱞᱤ ᱫᱟᱲᱮᱣᱟᱭᱟ᱾ ᱡᱮᱭᱥᱮ ᱵᱚᱱ ᱢᱮᱱ ᱠᱮᱭᱟ, ᱚᱠᱟᱛᱮᱢ ᱪᱟᱞᱟᱣ ᱞᱮᱱᱟ? ᱪᱮᱫ ᱞᱟᱹᱜᱤᱫ ᱮᱢ ᱪᱟᱞᱟᱣ ᱞᱮᱱᱟ? ᱪᱟᱞᱟᱜ ᱞᱟᱦᱟᱨᱮ ᱪᱮᱫᱟᱜ ᱵᱟᱢ ᱞᱟᱹᱭ ᱟᱹᱫᱤᱧᱟ? ᱟᱨᱦᱚᱸ ᱟᱭᱢᱟ ᱮᱢᱟᱱ ᱛᱮᱭᱟᱜ᱾ ᱡᱩᱫᱤ ᱟᱢ ᱥᱤᱝᱜᱮᱞ ᱜᱮᱭᱟᱢ, ᱛᱚᱵᱮ ᱡᱟᱦᱟᱸ ᱛᱮᱜᱮᱢ ᱪᱟᱞᱟᱜ, ᱟᱢᱟᱜ ᱢᱚᱱᱮ ᱢᱟᱹᱨᱡᱤ ᱪᱟᱞᱟᱜ ᱢᱮ, ᱵᱟᱝ ᱫᱚᱠᱚ ᱠᱚᱥᱪᱮᱱ ᱢᱮ᱾ ᱚᱱᱟ ᱛᱮᱜᱮ ᱥᱤᱝᱜᱮᱞ ᱛᱟᱦᱮᱸ ᱨᱮᱱᱟᱜ ᱥᱮᱠᱮᱱᱰ ᱟᱜ ᱯᱷᱟᱭᱫᱟ ᱫᱚ ᱱᱤᱭᱟᱹ ᱠᱟᱱᱟ, ᱟᱢ ᱚᱠᱚᱭ ᱦᱚᱸ ᱵᱟᱠᱚ ᱠᱚᱥᱪᱮᱱ ᱢᱮᱭᱟ, ᱟᱨ ᱡᱟᱦᱟᱸᱭ ᱠᱚᱥᱪᱮᱱ ᱨᱮᱱᱟᱜ ᱮᱱᱥᱟᱨ ᱮᱢᱟᱣ ᱠᱚ ᱨᱮᱱᱟᱜ ᱡᱟᱹᱨᱩᱨᱟᱛ ᱜᱮ ᱵᱟᱹᱱᱩᱜ ᱛᱟᱢᱟ᱾ ᱡᱟᱦᱟᱸ ᱛᱮᱜᱮᱢ ᱪᱟᱞᱟᱜ, ᱪᱟᱞᱟᱜ ᱢᱮ, ᱪᱟᱦᱮ ᱟᱢᱨᱮᱱ ᱯᱷᱨᱮᱱᱰ ᱥᱟᱞᱟᱜ ᱯᱟᱨᱴᱤ ᱞᱟᱹᱜᱤᱫ ᱮᱢ ᱪᱟᱞᱟᱜ, ᱪᱟᱦᱮ ᱫᱚ ᱥᱚᱜᱚᱭᱮᱢ ᱪᱟᱞᱟᱜ, ᱪᱟᱦᱮ ᱡᱟᱦᱟᱸ ᱛᱮᱜᱮᱢ ᱪᱟᱞᱟᱜ, ᱱᱳ ᱠᱚᱥᱪᱮᱱ, ᱱᱳ ᱮᱱᱥᱟᱨ᱾ ᱜᱟᱛᱮ ᱠᱚ, ᱥᱤᱝᱜᱮᱞ ᱛᱟᱦᱮᱸ ᱨᱮᱱᱟᱜ ᱥᱟᱱᱟᱢ ᱠᱷᱚᱱ ᱯᱟᱹᱦᱤᱞᱟᱜ, ᱥᱟᱱᱟᱢ ᱠᱷᱚᱱ ᱯᱷᱟᱨᱥᱴ, ᱥᱟᱱᱟᱢ ᱠᱷᱚᱱ ᱤᱢᱯᱚᱨᱴᱮᱱᱴ ᱩᱛᱟᱹᱨᱟᱜ ᱯᱚᱭᱮᱱᱴ ᱫᱚ ᱠᱟᱱᱟ, ᱥᱟᱱᱟᱢ ᱠᱷᱚᱱ ᱤᱢᱯᱚᱨᱴᱮᱱᱴ ᱩᱛᱟᱹᱨ ᱯᱷᱟᱭᱫᱟ ᱫᱚ ᱠᱟᱱᱟ ᱥᱮᱵᱷ ᱢᱟᱱᱤ᱾ बाबू, मुझे वो ड्रेस दिला दो ना। बाबू, बाबू, मेरा मोबाइल में रिचार्ज कर दो ना। समझ रहे हो ना? ᱟᱯᱮ ᱥᱟᱱᱟᱢ ᱦᱚᱲ ᱯᱟᱥᱮᱡ ᱱᱚᱣᱟ ᱰᱟᱭᱞᱚᱜ ᱫᱚᱯᱮ ᱟᱸᱡᱚᱢ ᱠᱟᱜ ᱜᱮᱭᱟ ᱡᱟᱹᱨᱩᱲ᱾ ᱜᱟᱛᱮ ᱠᱚ, ᱟᱵᱚ ᱢᱩᱫᱽᱨᱮ ᱟᱭᱢᱟ ᱰᱷᱮᱨ ᱦᱚᱲ ᱫᱚ ᱢᱤᱰᱤᱞ ᱠᱞᱟᱥ ᱦᱚᱲ ᱠᱟᱱᱟ ᱵᱚᱱ᱾ ᱟᱵᱚᱨᱮᱱ ᱜᱚᱜᱚ ᱵᱟᱵᱟ ᱫᱚ ᱚᱫᱷᱤᱠᱛᱟᱨ ᱠᱤᱥᱟᱱ ᱢᱮᱱᱟᱜ ᱠᱚᱣᱟ᱾ ᱟᱨ ᱟᱵᱚ ᱫᱚ ᱯᱚᱭᱥᱟ ᱡᱚᱨ ᱢᱚᱴ ᱵᱚᱱ ᱠᱟᱢᱟᱣ ᱫᱟ, ᱪᱟᱦᱮ ᱫᱚ ᱞᱮᱵᱟᱨ ᱠᱟᱹᱢᱤ ᱠᱟᱛᱮ, ᱪᱟᱦᱮ ᱫᱚ ᱦᱩᱲᱩ ᱪᱟᱣᱞᱮ ᱟᱹᱠᱷᱨᱤᱧ ᱠᱟᱛᱮ᱾ ᱟᱨ ᱟᱫᱚᱢ ᱦᱚᱲ ᱫᱚ ᱯᱟᱥᱮᱡ ᱜᱚᱜᱚ ᱵᱟᱵᱟ ᱴᱷᱮᱱ ᱵᱷᱤᱠ ᱠᱚᱭ ᱠᱟᱛᱮ ᱯᱚᱭᱥᱟ ᱨᱮᱱᱟᱜ ᱵᱚᱱ ᱩᱯᱟᱹᱭ ᱫᱟ᱾ ᱟᱢᱨᱮᱱ ᱡᱟᱦᱟᱸᱭ ᱜᱟᱨᱞᱯᱷᱨᱮᱱᱰ ᱥᱮ ᱟᱢᱨᱮᱱ ᱵᱚᱭᱯᱷᱨᱮᱱᱰ ᱮ ᱢᱮᱛᱟᱢ, ᱡᱟᱦᱟᱱᱟᱜ ᱟᱢ ᱴᱷᱮᱱ ᱮ ᱠᱷᱚᱡᱚᱜ, ᱟᱨ ᱟᱢ ᱵᱟᱢ ᱜᱤᱰᱤ ᱫᱟᱲᱮᱭᱟᱜᱼᱟ, ᱠᱟᱛᱷᱟ ᱵᱟᱢ ᱜᱤᱰᱤ ᱫᱟᱲᱮᱭᱟᱜᱼᱟ᱾ ᱜᱷᱟᱨᱚᱸᱡᱽ ᱨᱮᱱᱟᱜ ᱫᱩᱠ ᱠᱚᱥᱴᱚ ᱦᱤᱲᱤᱧ ᱠᱟᱛᱮ ᱟᱢ ᱩᱱᱤ ᱪᱮᱛᱟᱱ ᱨᱮ ᱯᱚᱭᱥᱟᱢ ᱠᱷᱚᱨᱪᱟᱣᱮᱭᱟ᱾ ᱥᱮ ᱡᱟᱦᱟᱸ ᱛᱤᱨᱮ ᱟᱢᱮ ᱢᱮᱛᱟᱢᱟ, "ᱦᱤᱡᱩᱜ ᱢᱮ ᱟᱨ ᱢᱮᱞᱟ ᱴᱷᱮᱞᱟ ᱜᱷᱩᱢᱟᱹᱣ ᱦᱚᱪᱚᱧ ᱢᱮ", ᱛᱚᱵᱮ ᱟᱢ ᱡᱟᱦᱟᱸ ᱠᱷᱚᱡ ᱜᱮ ᱡᱳᱨ ᱢᱚᱛ ᱛᱮ ᱠᱟᱨᱡᱟ ᱠᱟᱨᱡᱟ ᱠᱟᱛᱮᱢ ᱤᱫᱤᱭᱮᱭᱟ, ᱢᱮᱞᱟ ᱴᱷᱮᱞᱟᱢ ᱜᱷᱩᱢᱟᱹᱣ ᱦᱚᱪᱚᱭᱮᱭᱟ, ᱟᱭᱢᱟ ᱞᱮᱠᱟᱱ ᱠᱷᱟᱨᱪᱟ ᱦᱩᱭᱩᱜ ᱠᱟᱱᱟ ᱟᱢᱨᱮᱱ ᱜᱟᱨᱞᱯᱷᱨᱮᱱᱰ ᱮ ᱛᱟᱦᱮᱱ ᱠᱷᱟᱡ᱾ ᱡᱩᱫᱤ ᱜᱟᱛᱮ ᱠᱚ ᱟᱢ ᱥᱤᱝᱜᱮᱞ ᱢᱮᱱᱟᱢᱟ, ᱛᱚᱵᱮ ᱟᱢ ᱥᱟᱶ ᱱᱤᱭᱟᱹ ᱠᱚ ᱜᱷᱚᱴᱱᱟ ᱵᱟᱝ ᱦᱩᱭ ᱫᱟᱲᱮᱭᱟᱜᱼᱟ᱾ ᱟᱢ ᱟᱢᱟᱜ ᱢᱚᱱᱮ ᱢᱟᱹᱨᱡᱤᱢ ᱛᱟᱦᱮᱱᱟ, ᱟᱢ ᱡᱟᱦᱟᱱᱟᱜ ᱠᱤᱨᱤᱧᱮᱢ ᱢᱮᱱᱟ ᱠᱤᱨᱤᱧᱟᱢ, ᱟᱨ ᱟᱢ ᱴᱷᱮᱱ ᱯᱚᱭᱥᱟ ᱦᱚᱸ ᱥᱮᱵᱷ ᱛᱟᱦᱮᱱᱟ, ᱟᱢ ᱴᱷᱮᱱ ᱯᱚᱭᱥᱟ ᱦᱚᱸ ᱵᱟᱧᱪᱟᱣ ᱜᱮ ᱛᱟᱦᱮᱱᱟ, ᱟᱨ ᱟᱢᱟᱜ ᱡᱟᱦᱟᱱᱟᱜ ᱡᱟᱹᱨᱩᱲ ᱡᱤᱱᱤᱥ ᱨᱮᱢ ᱠᱟᱹᱢᱤ ᱫᱟᱲᱮᱭᱟᱜᱼᱟ᱾ ᱜᱟᱛᱮ ᱠᱚ, ᱱᱚᱜᱼᱚᱭ ᱤᱧ ᱞᱟᱹᱭᱟᱫ ᱵᱚᱱᱟ ᱥᱤᱝᱜᱮᱞ ᱛᱟᱦᱮᱱ ᱨᱮᱱᱟᱜ ᱢᱚᱬᱮ ᱜᱚᱴᱮᱡ ᱯᱷᱟᱭᱫᱟ᱾ ᱢᱚᱬᱮᱭᱟᱜ ᱫᱚ ᱠᱟᱱᱟ ᱦᱟᱢᱮᱥᱟ ᱢᱩᱰ ᱯᱷᱨᱮᱥ ᱜᱮ ᱛᱟᱦᱮᱱ ᱛᱟᱢᱟ᱾ ᱪᱚᱣᱛᱷᱟᱣᱟᱜ ᱫᱚ ᱛᱟᱦᱮᱱ ᱠᱟᱱᱟ ᱟᱢ ᱦᱟᱢᱮᱥᱟ ᱥᱣᱚᱛᱚᱱᱛᱨᱟ ᱜᱮᱢ ᱛᱟᱦᱮᱱᱟ᱾ ᱛᱮᱥᱟᱨᱟᱜ ᱫᱚ ᱠᱟᱱᱟ ᱟᱢ ᱚᱠᱚᱭ ᱦᱚᱸ ᱠᱚᱥᱪᱮᱱ ᱥᱮ ᱮᱱᱥᱟᱨ ᱵᱟᱝ ᱮᱢᱟᱣ ᱠᱚ ᱦᱩᱭᱩᱜ ᱛᱟᱢᱟ᱾ ᱥᱮᱠᱮᱱᱰᱟᱜ ᱫᱚ ᱠᱟᱱᱟ ᱟᱢ ᱯᱷᱩᱞ ᱯᱷᱳᱠᱟᱥ ᱟᱢᱟᱜ ᱜᱳᱞ ᱨᱮᱢ ᱮᱢ ᱫᱟᱲᱮᱭᱟᱜᱼᱟ᱾ ᱟᱨ ᱯᱷᱟᱨᱥᱴᱟᱜ ᱫᱚ ᱠᱟᱱᱟ ᱟᱢ ᱦᱟᱢᱮᱥᱟ ᱯᱚᱭᱥᱟᱢ ᱵᱟᱧᱪᱟᱣ ᱫᱟᱲᱮᱭᱟᱜᱼᱟ᱾ भाई, मजा आया। और मैं ये जो मजा है, हिंदुस्तान के हर व्यक्ति को देना चाहता हूँ। ᱜᱟᱛᱮ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱟᱹᱰᱤ ᱟᱸᱴ ᱯᱮ ᱠᱩᱥᱤ ᱟᱠᱟᱫᱟ᱾ ᱟᱨ ᱠᱚᱢᱮᱱᱴ ᱠᱟᱛᱮ ᱞᱟᱹᱭ ᱯᱮ ᱥᱤᱝᱜᱮᱞ ᱛᱟᱦᱮᱱ ᱨᱮᱱᱟᱜ ᱟᱨ ᱪᱮᱫ ᱪᱮᱫ ᱠᱚ ᱯᱷᱟᱭᱫᱟ ᱢᱮᱱᱟᱜᱼᱟ᱾ ᱱᱚᱣᱟ ᱦᱚᱸ ᱠᱚᱢᱮᱱᱴ ᱠᱟᱛᱮ ᱞᱟᱹᱭ ᱯᱮ ᱥᱤᱝᱜᱮᱞ ᱛᱟᱦᱮᱱ ᱴᱷᱤᱠᱟ ᱥᱮ ᱨᱤᱞᱮᱥᱚᱱᱥᱤᱯ ᱨᱮ ᱛᱟᱦᱮᱱ ᱴᱷᱤᱠᱟ᱾ ᱡᱩᱫᱤ ᱱᱚᱣᱟ ᱵᱷᱤᱰᱤᱭᱳ ᱯᱮ ᱠᱩᱥᱤ ᱟᱠᱟᱫᱟ ᱟᱨ ᱞᱟᱭᱤᱠ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱛᱚᱵᱮ ᱡᱟᱹᱥᱛᱤ ᱟᱨᱦᱚᱸ ᱪᱮᱫ ᱤᱧ ᱨᱚᱲᱟ, ᱡᱩᱫᱤ ᱤᱧ ᱵᱟᱵᱚᱫ ᱛᱮ ᱡᱟᱹᱥᱛᱤ ᱵᱟᱲᱟᱭ ᱥᱟᱱᱟᱭᱮᱫ ᱯᱮᱭᱟ ᱛᱚᱵᱮ ᱯᱷᱚᱞᱳ ᱤᱧ ᱛᱟᱵᱚᱱ ᱯᱮ ᱤᱱᱥᱴᱟᱜᱨᱟᱢ ᱨᱮ, ᱟᱨ ᱵᱟᱠᱷᱟᱱ ᱠᱚᱭᱚᱜ ᱦᱚᱨ ᱛᱟᱵᱚᱱ ᱯᱮ ᱢᱤᱫᱴᱮᱱ ᱱᱟᱣᱟ ᱵᱷᱤᱰᱤᱭᱳ᱾ ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾